ᱦᱮᱞᱳ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱤᱧᱤᱧ ᱥᱮᱴᱮᱨ ᱟᱠᱟᱱᱟ ᱥᱮᱸᱫᱽᱨᱟ, ᱡᱟᱦᱟᱸ ᱫᱚ ᱛᱮᱦᱮᱧ ᱫᱚ ᱥᱮᱸᱫᱽᱨᱟ ᱠᱟᱱᱟ᱾ ᱟᱨ ᱵᱟᱲᱟᱭ ᱜᱮᱭᱟᱵᱚᱱ ᱡᱚᱛᱚ ᱦᱚᱲ, ᱛᱮᱦᱮᱧ ᱦᱩᱭᱩᱜ ᱠᱟᱱᱟ 11 ᱡᱩᱱ 2023᱾ ᱟᱨ ᱛᱮᱦᱮᱧ ᱫᱚ ᱤᱧ ᱥᱮᱸᱫᱽᱨᱟᱧ ᱥᱮᱴᱮᱨ ᱟᱠᱟᱱᱟ᱾ ᱟᱨ ᱱᱚᱰᱮ ᱯᱮ ᱧᱮᱞᱟ ᱟᱹᱰᱤ ᱜᱟᱱ ᱦᱚᱲ ᱠᱚ ᱦᱮᱡ ᱟᱠᱟᱱᱟ᱾ ᱟᱨ ᱱᱚᱣᱟ ᱟᱵᱚᱣᱟᱜ ᱢᱤᱫᱴᱮᱱ ᱯᱚᱨᱚᱵᱽ ᱠᱟᱱᱟ, ᱡᱟᱦᱟᱸ ᱫᱚ ᱥᱮᱸᱫᱽᱨᱟ ᱯᱚᱨᱚᱵᱽ ᱵᱚᱱ ᱵᱟᱰᱟᱭᱟ᱾ ᱛᱚ ᱫᱮᱞᱟᱝ ᱱᱚᱣᱟ ᱯᱚᱨᱚᱵᱽ ᱨᱮ ᱪᱮᱫ ᱠᱚ ᱪᱮᱠᱟᱜ ᱠᱟᱱᱟ ᱟᱨ ᱪᱮᱫ ᱠᱚ ᱵᱟᱝ, ᱚᱱᱟ ᱵᱚᱱ ᱫᱮᱠᱷᱟᱣ ᱵᱚᱱᱟ᱾ ᱟᱨ ᱛᱤᱱᱟᱹᱜ ᱜᱟᱱ ᱦᱚᱲ ᱠᱚ ᱥᱮᱴᱮᱨ ᱠᱟᱱᱟ ᱟᱨ ᱛᱤᱱᱟᱹᱜ ᱜᱟᱱ ᱵᱟᱝ, ᱡᱚᱛᱚ ᱵᱚᱱ ᱧᱮᱞ ᱠᱚᱣᱟ᱾ ᱟᱨ ᱱᱚᱰᱮ ᱤᱧ ᱡᱟᱦᱟᱸᱧ ᱧᱮᱞᱮᱫ ᱠᱟᱱᱟ ᱡᱮ ᱟᱹᱰᱤ ᱵᱷᱤᱲ ᱵᱷᱟᱲ ᱢᱮᱱᱟᱜᱼᱟ, ᱯᱩᱨᱟᱹ ᱜᱮ ᱦᱚᱲ ᱠᱚ ᱥᱮᱴᱮᱨ ᱠᱟᱱᱟ᱾ ᱟᱨ ᱛᱚᱧ ᱫᱮᱠᱷᱟᱣ ᱟᱵᱚᱱᱟ ᱱᱤᱛᱚᱜ ᱟᱨ ᱛᱤᱱᱟᱹᱜ ᱜᱟᱱ ᱦᱚᱲ ᱠᱚ ᱥᱮᱴᱮᱨ ᱠᱟᱱᱟ, ᱪᱮᱫ ᱞᱮᱠᱟ᱾ ᱫᱮᱞᱟᱝ ᱞᱟᱦᱟ ᱥᱮᱫ ᱵᱚᱱ ᱧᱮᱞ ᱞᱮᱜᱮ᱾ ᱴᱷᱤᱠ ᱜᱮᱭᱟ, ᱵᱷᱤᱰᱤᱭᱳ ᱠᱚᱱᱴᱤᱱᱤᱭᱩ ᱨᱮ ᱛᱟᱦᱮᱱ ᱛᱟᱵᱚᱱ᱾ ᱜᱟᱹᱰᱤ ᱫᱚᱦᱚ ᱴᱷᱮᱡ ᱜᱮ ᱦᱮᱱᱟᱜ ᱠᱤᱱᱟ ᱩᱱᱠᱤᱱ᱾ ᱟᱨ ᱱᱤᱛᱚᱜ ᱫᱚ ᱱᱚᱜᱼᱚᱭ ᱱᱚᱰᱮ ᱛᱟᱞᱟᱨᱤᱧ ᱵᱚᱞᱚ ᱟᱠᱟᱱᱟ, ᱡᱟᱦᱟᱸ ᱫᱚ ᱱᱤᱛᱚᱜ ᱟᱹᱰᱤ ᱵᱷᱤᱲ ᱵᱷᱟᱲ ᱟᱨ ᱧᱮᱞ ᱫᱟᱲᱮᱭᱟᱜᱼᱟ᱾ ᱟᱨ ᱱᱚᱰᱮ ᱵᱚᱱ ᱫᱟᱬᱟᱱᱟ ᱟᱨ ᱪᱮᱫ ᱠᱚ ᱞᱟᱦᱟ ᱥᱮᱫ ᱵᱚᱱ ᱧᱮᱞᱟ᱾ ᱴᱷᱤᱠ ᱜᱮᱭᱟ, ᱫᱮᱞᱟᱝ ᱵᱚᱱ ᱫᱟᱬᱟᱱ ᱞᱟᱹᱜᱤᱫ ᱪᱮᱫ ᱠᱚ ᱧᱟᱢᱚᱜ ᱠᱟᱱᱟ, ᱪᱮᱫ ᱠᱚ ᱵᱟᱝ, ᱚᱱᱟ ᱠᱚᱵᱚᱱ ᱵᱟᱰᱟᱭ ᱧᱟᱢᱟ᱾ ᱛᱚ ᱧᱮᱞ ᱛᱟᱵᱚᱱ ᱯᱮ᱾ ᱥᱮᱸᱫᱽᱨᱟ ᱠᱟᱱᱟ ᱵᱚᱞᱮ ᱱᱚᱣᱟ ᱫᱚ᱾ ᱛᱮᱦᱮᱧ ᱫᱚ ᱦᱚᱲ ᱠᱚ ᱡᱟᱨᱣᱟ ᱟᱠᱟᱱᱟ, ᱟᱭᱢᱟ ᱫᱚᱢᱮ ᱰᱷᱮᱨ ᱦᱚᱲ᱾ ᱜᱟᱛᱮ ᱠᱚ, ᱱᱚᱰᱮᱧ ᱥᱮᱴᱮᱨᱮᱱ ᱠᱷᱟᱱ ᱟᱹᱰᱤᱜᱟᱱ ᱜᱟᱛᱮ ᱠᱚᱲᱟ ᱦᱚᱸᱧ ᱧᱟᱢ ᱠᱮᱫ ᱠᱚᱣᱟ᱾ ᱟᱨ ᱱᱚᱜᱼᱚᱭ ᱯᱮ ᱧᱮᱞᱮᱭᱟ, ᱱᱩᱭ, ᱱᱚᱜᱼᱚᱭ ᱱᱩᱠᱤᱱ ᱵᱟᱨᱭᱟ ᱜᱟᱛᱮ ᱠᱚᱲᱟ ᱧᱟᱯᱟᱢ ᱠᱮᱫ ᱠᱤᱱᱟᱹᱧ᱾ ᱟᱨ ᱥᱟᱶᱛᱮ ᱱᱩᱠᱤᱱ ᱵᱮᱱ ᱧᱮᱞ ᱠᱤᱱᱟᱹ, ᱱᱩᱭ ᱚᱢᱤᱛ ᱫᱟ, ᱟᱨ ᱥᱟᱶᱛᱮ ᱱᱩᱭ ᱠᱮᱢᱨᱟᱢᱮᱱ᱾ ᱴᱷᱤᱠ ᱜᱮᱭᱟ, ᱟᱨᱦᱚᱸ ᱜᱟᱛᱮ ᱠᱚᱲᱟ ᱠᱚ ᱧᱟᱢᱮᱱ ᱜᱮᱭᱟ, ᱟᱫᱚ ᱵᱟᱹᱧ ᱫᱮᱠᱷᱟᱣ ᱠᱟᱜ ᱵᱚᱱᱟ᱾ ᱴᱷᱤᱠ ᱜᱮᱭᱟ, ᱱᱤᱝᱠᱟ ᱜᱮᱵᱚᱱ ᱧᱮᱞ ᱵᱟᱲᱟ ᱠᱚᱣᱟ ᱟᱨ ᱵᱚᱱ ᱫᱟᱬᱟᱭᱟ ᱟᱨ ᱢᱟᱥᱛᱤ ᱢᱟᱡᱟ ᱵᱚᱱ ᱦᱟᱛᱟᱣᱟ ᱛᱮᱦᱮᱧᱟᱜ ᱮᱱᱡᱚᱭᱢᱮᱱᱴ, ᱡᱟᱦᱟᱸ ᱥᱮᱸᱫᱽᱨᱟ ᱮᱱᱡᱚᱭᱢᱮᱱᱴ ᱠᱟᱱᱟ᱾ ᱫᱮᱞᱟᱝ ᱟᱨ ᱪᱮᱫ ᱠᱚᱵᱚᱱ ᱧᱮᱞᱟ, ᱪᱮᱫ ᱠᱚ ᱵᱟᱝ, ᱚᱱᱟ ᱠᱚᱵᱚᱱ ᱧᱮᱞ ᱠᱟᱜ ᱜᱮ᱾ ᱴᱷᱤᱠ ᱜᱮᱭᱟ, ᱫᱮᱞᱟᱝ᱾ ᱟᱞᱮ ᱫᱚ ᱱᱤᱛᱚᱜ ᱜᱚᱴᱟ ᱱᱚᱣᱟ ᱵᱩᱨᱩ ᱫᱷᱟᱨᱮ ᱫᱷᱟᱨᱮ ᱛᱮᱞᱮ ᱫᱟᱬᱟᱭᱮᱫ ᱠᱟᱱᱟ᱾ ᱮᱠᱫᱚᱢ ᱪᱟᱨᱚ ᱛᱚᱨᱚᱯ ᱮᱠᱫᱚᱢ ᱵᱩᱨᱩ ᱜᱮ ᱢᱮᱱᱟᱜᱼᱟ, ᱵᱩᱨᱩ ᱵᱷᱤᱛᱨᱤ ᱨᱮ ᱢᱮᱱᱟᱜ ᱞᱮᱭᱟ᱾ ᱵᱩᱨᱩ ᱵᱷᱤᱛᱨᱤ ᱨᱮᱜᱮ ᱱᱚᱜᱼᱚᱭ ᱦᱟᱱᱛᱮ ᱦᱚᱸ ᱵᱩᱨᱩ, ᱱᱚᱛᱮ ᱦᱚᱸ ᱵᱩᱨᱩ, ᱜᱚᱴᱟ ᱜᱮ ᱵᱩᱨᱩ᱾ ᱛᱟᱞᱟᱨᱮ ᱱᱚᱜᱼᱚᱭ ᱠᱷᱮᱛ ᱞᱮᱠᱟ ᱢᱮᱱᱟᱜᱼᱟ, ᱱᱚᱣᱟ ᱠᱚᱨᱮ ᱞᱮ ᱫᱟᱬᱟ ᱵᱟᱲᱟᱭᱮᱫ ᱠᱟᱱᱟ ᱟᱨ ᱞᱮ ᱵᱩᱨᱩ ᱞᱮ ᱫᱮᱡᱚᱜ ᱞᱟᱹᱜᱤᱫ᱾ ᱟᱨ ᱮᱱᱟᱱ ᱨᱮᱧ ᱩᱫᱩᱜ ᱟᱫ ᱵᱚᱱᱟ, ᱟᱹᱰᱤ ᱜᱟᱱ ᱦᱚᱲ ᱠᱚ ᱥᱮᱴᱮᱨ ᱟᱠᱟᱱᱟ᱾ ᱟᱨ ᱡᱟᱦᱟᱸ ᱛᱤᱱᱟᱹᱜ ᱜᱤᱧ ᱫᱮᱠᱷᱟᱣ ᱟᱵᱚᱱᱟ, ᱟᱨᱦᱚᱸᱧ ᱫᱮᱠᱷᱟᱣ ᱟᱵᱚᱱᱟ᱾ ᱛᱚ ᱱᱤᱛᱚᱜ ᱟᱞᱮ ᱦᱟᱞ ᱯᱷᱤᱞᱦᱟᱞ ᱱᱤᱛᱚᱜ ᱛᱷᱚᱲᱟ ᱞᱮ ᱫᱟᱬᱟ ᱧᱚᱜ ᱮᱫᱟ᱾ ᱛᱚ ᱢᱟᱥᱛᱤ ᱢᱟᱡᱟ ᱦᱟᱛᱟᱣ ᱦᱩᱭᱩᱜ ᱠᱟᱱᱟ, ᱫᱟᱬᱟ ᱨᱮᱱᱟᱜ ᱮᱱᱡᱚᱭᱢᱮᱱᱴ ᱦᱟᱛᱟᱣ ᱦᱩᱭᱩᱜ ᱠᱟᱱᱟ᱾ ᱛᱚ ᱚᱱᱟ ᱤᱭᱟᱹᱛᱮ ᱱᱚᱜᱼᱚᱭ ᱞᱮ ᱫᱟᱬᱟᱭᱮᱫ ᱠᱟᱱᱟ᱾ ᱛᱚ ᱴᱷᱤᱠ ᱜᱮᱭᱟ, ᱞᱟᱭᱤᱱ ᱨᱮ ᱛᱟᱦᱮᱱ ᱛᱟᱵᱚᱱ ᱯᱮ, I mean video continue ᱨᱮ ᱛᱟᱦᱮᱱ ᱛᱟᱵᱚᱱ ᱯᱮ, ᱧᱮᱞ ᱵᱚᱱ ᱟᱨ ᱪᱮᱫ ᱠᱚ᱾ ᱱᱩᱠᱤᱱ ᱯᱮ ᱧᱮᱞ ᱠᱤᱱᱟ, ᱱᱩᱠᱤᱱ ᱠᱤᱱ ᱱᱚᱜᱼᱚᱭ ᱠᱤᱱ ᱫᱮᱡᱚᱜ ᱠᱟᱱ ᱵᱩᱨᱩ ᱥᱮᱫ᱾ ᱱᱚᱛᱮ ᱜᱮᱞᱮ ᱪᱟᱞᱟᱜ ᱠᱟᱱᱟ ᱵᱩᱨᱩ᱾ ᱱᱚᱜᱼᱚᱭ ᱯᱮ ᱧᱮᱞᱟ ᱦᱟᱱᱛᱮ ᱵᱩᱨᱩ, ᱦᱟᱱᱛᱮ ᱨᱮ ᱯᱟᱨᱴᱤ ᱠᱚ ᱢᱟᱱᱟᱣ ᱮᱫᱟ, ᱟᱨ ᱱᱚᱛᱮ ᱨᱮᱦᱚᱸ ᱯᱟᱨᱴᱤ ᱠᱚ ᱢᱟᱱᱟᱣ ᱮᱫᱟ, ᱦᱟᱱᱛᱮ ᱨᱮ ᱢᱮᱱᱟᱜ ᱠᱚᱣᱟ᱾ ᱟᱨ ᱟᱞᱮ ᱦᱚᱸ ᱱᱚᱜᱼᱚᱭ ᱵᱩᱨᱩ ᱥᱮᱫ ᱞᱮ ᱫᱮᱡᱚᱜ ᱠᱟᱱᱟ ᱱᱤᱛᱚᱜ᱾ ᱤᱧ ᱯᱮ ᱧᱮᱞᱤᱧᱟ, ᱱᱩᱠᱤᱱᱤᱧ ᱩᱫᱩᱜ ᱵᱚᱱ ᱠᱟᱱᱟ᱾ ᱟᱹᱰᱤ ᱞᱟᱸᱜᱟ ᱟᱹᱭᱠᱟᱹᱜ ᱠᱟᱱᱟ ᱵᱩᱨᱩ ᱨᱮ ᱫᱮᱡᱚᱜ ᱛᱮ᱾ ᱱᱚᱣᱟ ᱢᱟᱛᱚ ᱥᱩᱨᱩᱣᱟᱛ ᱠᱟᱱ, ᱟᱨ ᱪᱮᱛᱟᱱ ᱥᱮᱫ ᱫᱮᱡ ᱞᱮᱱᱠᱷᱟᱱ ᱟᱨ ᱛᱤᱱᱟᱹᱜ ᱞᱟᱸᱜᱟ ᱟᱹᱭᱠᱟᱹᱜᱼᱟ᱾ ᱛᱚ ᱫᱮᱞᱟᱝ ᱫᱮᱡ ᱞᱮᱱ ᱜᱮᱵᱚᱱ ᱞᱟᱸᱜᱟ ᱞᱟᱸᱜᱟ ᱛᱮᱜᱮ, ᱟᱨ ᱫᱟᱬᱟ ᱨᱮᱱᱟᱜ ᱢᱚᱥᱛᱤ ᱵᱚᱱ ᱦᱟᱛᱟᱣᱟ᱾ ᱫᱮᱞᱟᱝ᱾ ᱱᱚᱜᱼᱚᱭ ᱜᱟᱡᱟᱲᱤᱧ ᱩᱫᱩᱜ ᱵᱚᱱ ᱠᱟᱱᱟ ᱡᱮ ᱛᱤᱱᱟᱹᱜ ᱜᱟᱡᱟᱲ ᱢᱮᱱᱟᱜᱼᱟ, ᱟᱨ ᱚᱱᱟ ᱜᱟᱡᱟᱲ ᱨᱮᱜᱮ ᱱᱚᱜᱼᱚᱭ ᱱᱤᱛᱚᱜ ᱵᱚᱱ ᱵᱚᱞᱚᱜᱼᱟ᱾ ᱫᱮᱞᱟᱧ ᱫᱮᱠᱷᱟᱣ ᱟᱵᱚᱱ ᱠᱟᱱᱟ ᱪᱮᱫ ᱞᱮᱠᱟ ᱵᱚᱱ ᱵᱚᱞᱚᱜ ᱠᱟᱱᱟ ᱱᱚᱣᱟ ᱜᱟᱡᱟᱲ ᱨᱮ᱾ ᱧᱮᱞ ᱯᱮᱧ ᱫᱮᱠᱷᱟᱣ ᱟᱵᱚᱱ ᱠᱟᱱᱟ᱾ ᱱᱚᱜᱼᱚᱭ ᱰᱟᱦᱟᱨ, ᱦᱟᱱᱮ ᱵᱩᱨᱩ ᱠᱟᱱᱟ, ᱵᱩᱨᱩ ᱨᱮᱱᱟᱜ ᱜᱟᱡᱟᱲ᱾ ᱦᱚᱸ, ᱧᱮᱞ ᱢᱮ, ᱜᱟᱡᱟᱲ ᱜᱟᱡᱟᱲ ᱛᱮᱜᱮ ᱞᱮ ᱫᱮᱡᱚᱜ ᱠᱟᱱᱟ᱾ ᱱᱚᱣᱟ ᱫᱚ ᱵᱩᱨᱩ ᱨᱮᱱᱟᱜ ᱰᱟᱦᱟᱨ ᱭᱟ ᱰᱟᱦᱟᱨ᱾ ᱪᱮᱫ ᱞᱮᱠᱟᱱᱟᱜ ᱰᱟᱦᱟᱨ ᱭᱟ? ᱜᱟᱡᱟᱲ ᱰᱟᱦᱟᱨ᱾ ᱤᱸᱜᱩᱜ ᱤᱸᱜᱩᱜ ᱯᱟᱨᱚᱢ ᱦᱩᱭᱩᱜ ᱠᱟᱱᱟ᱾ ᱱᱚᱜᱼᱚᱭ ᱦᱚᱨᱚ ᱵᱷᱩᱜᱟᱹᱜ ᱞᱮᱠᱟ ᱵᱚᱞᱚ ᱦᱩᱭᱩᱜ ᱠᱟᱱᱟ᱾ ᱪᱚᱞᱚ ᱫᱮᱡᱚᱜ ᱢᱮ ᱟᱢ ᱫᱚ᱾ ᱪᱟᱞᱟᱜ ᱦᱟᱸᱜ, ᱚᱱᱟ ᱰᱟᱦᱟᱨ ᱢᱮᱱᱟᱜ ᱜᱮᱭᱟ ᱦᱟᱸᱜ᱾ ᱪᱚᱞᱚ᱾ ᱚᱠᱟᱨᱮ ᱪᱮᱫ ᱡᱟᱹᱱᱩᱢ ᱠᱮᱜᱼᱟ? ᱵᱟ, ᱨᱚᱜᱚ᱾ ᱦᱮᱸ᱾ ᱮᱵᱟᱨᱮ? किधर जाएगा? ᱮᱵᱟᱨᱮ ᱚᱠᱟ ᱥᱮ? ᱦᱮᱸ, ᱱᱚᱝᱠᱟ ᱛᱮ, ᱦᱮᱸ, ᱱᱚᱣᱟ ᱫᱷᱟᱨᱮ ᱫᱷᱟᱨᱮ ᱛᱮ᱾ ᱰᱟᱦᱟᱨ ᱫᱚ ᱵᱚᱦᱩᱛ ᱢᱮᱱᱟᱜᱼᱟ᱾ ᱩᱱᱠᱩ ᱦᱚᱲ ᱦᱚᱸᱠᱚ ᱦᱤᱡᱩᱜ ᱠᱟᱱᱟ ᱟᱭᱢᱟ᱾ क्या घुसेगा? हम लोग घुस जाएंगे। ᱟᱭᱢᱟ ᱜᱟᱡᱟᱲ ᱨᱮᱞᱮ ᱵᱚᱞᱚ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ, ᱠᱷᱟᱹᱞᱤ ᱜᱟᱡᱟᱲ, ᱟᱨ ᱪᱮᱫ ᱦᱚᱸ ᱵᱟᱹᱱᱩᱜᱼᱟ᱾ ᱠᱷᱟᱹᱞᱤ ᱜᱟᱡᱟᱲ ᱪᱷᱟᱲᱟ ᱟᱨ ᱪᱮᱫ ᱦᱚᱸ ᱵᱟᱹᱱᱩᱜᱼᱟ᱾ ᱟᱨ ᱰᱟᱦᱟᱨ ᱦᱚᱸ ᱵᱟᱝ ᱧᱟᱢᱚᱜ ᱠᱟᱱᱟ, ᱟᱹᱣᱲᱤ ᱜᱮ ᱨᱟᱠᱟᱵ ᱦᱩᱭᱩᱜ ᱠᱟᱱᱟ ᱱᱚᱣᱟ ᱵᱩᱨᱩ ᱨᱮ᱾ ᱟᱨ ᱪᱮᱫ ᱯᱮ ᱢᱮᱱᱟ, ᱟᱹᱰᱤ ᱤᱢᱳᱥᱚᱱᱟᱞ ᱜᱮᱢ ᱟᱹᱭᱠᱟᱹᱣ ᱠᱮᱭᱟ, ᱫᱟᱭᱟ ᱜᱮ᱾ ᱪᱚᱞ᱾ ᱡᱟᱦᱟᱱ ᱠᱚᱦᱚᱸ ᱠᱚ ᱧᱟᱢᱚᱜᱼᱟ ᱥᱮ ᱵᱟᱭ? ᱜᱩᱰᱩ ᱟᱨ ᱤᱭᱟᱹ ᱦᱚᱨᱚ ᱥᱮ ᱤᱭᱟᱹ ᱠᱩᱞᱟᱹᱭ ᱛᱟᱹᱱᱤᱡ ᱦᱚᱸᱠᱚ ᱧᱟᱢᱚᱜᱼᱟ ᱥᱮ ᱵᱟᱠᱚ ᱧᱟᱢᱚᱜᱼᱟ? ᱥᱮᱸᱫᱽᱨᱟ ᱠᱟᱱᱟ ᱛᱚ ᱛᱮᱦᱮᱧ ᱫᱚ, ᱵᱟᱝ ᱥᱮᱸᱫᱽᱨᱟ ᱞᱮᱠᱚ ᱠᱷᱟᱡ ᱦᱚᱸ ᱵᱟᱝ ᱦᱩᱭᱩᱜᱼᱟ, ᱥᱟᱸᱜᱷᱟᱨ ᱦᱩᱭᱩᱜᱼᱟ᱾ ᱦᱮᱸ, ᱪᱮᱫ ᱞᱮᱠᱟ ᱵᱮᱱ ᱵᱩᱡᱷᱟᱹᱣ ᱮᱫᱟ? ᱵᱟᱵᱮᱱ ᱞᱟᱹᱭᱫᱟ? ᱟᱞᱚᱵᱮᱱ ᱞᱟᱹᱭᱟ, ᱞᱟᱸᱜᱟᱭᱮᱱᱟ ᱵᱮᱱ, ᱤᱧ ᱵᱩᱡᱽ ᱠᱮᱫᱟ᱾ ᱟᱨ ᱵᱟᱹᱠᱤᱱ ᱞᱟᱹᱭ ᱫᱟᱲᱮᱭᱟᱜᱼᱟ ᱱᱩᱠᱤᱱ᱾ ᱱᱩᱠᱤᱱᱟᱜ ᱦᱟᱞᱚᱛ ᱠᱷᱟᱨᱟᱯ ᱮᱱ ᱛᱟᱹᱠᱤᱱᱟ ᱱᱚᱰᱮ ᱫᱮᱡ ᱛᱮᱜᱮ᱾ ᱫᱮᱠᱷᱟᱣ ᱟᱵᱚᱱ ᱠᱟᱹᱱᱟᱹᱧ ᱞᱟᱛᱟᱨ ᱥᱮᱫ ᱛᱤᱱᱟᱹᱜ ᱤᱭᱟᱹ᱾ ᱱᱚᱜᱼᱚᱭ ᱧᱮᱞ ᱯᱮ, ᱱᱤᱱᱟᱹᱜ ᱪᱚᱴ ᱨᱮᱞᱮ ᱫᱮᱡ ᱠᱟᱱᱟ᱾ ᱦᱟᱱᱛᱮ ᱞᱟᱛᱟᱨ ᱥᱮᱫ ᱫᱚ ᱠᱷᱟᱹᱞᱤ ᱜᱟᱡᱟᱲ ᱟᱨ ᱜᱟᱡᱟᱲ᱾ ᱱᱚᱜᱼᱚᱭ ᱧᱮᱞ ᱯᱮ, ᱪᱟᱞᱟᱜ ᱦᱚᱨ ᱦᱚᱸ ᱵᱟᱹᱱᱩᱜᱼᱟ᱾ ᱩᱱᱤ ᱦᱚᱨᱮ ᱥᱮᱸᱫᱽᱨᱟ ᱵᱟᱲᱟᱭᱮᱫ ᱠᱟᱱᱟ, ᱟᱨ ᱱᱩᱭ ᱦᱚᱸ ᱫᱤᱢᱟᱜᱽ ᱜᱳᱞᱢᱟᱞ ᱪᱟᱵᱟᱣ ᱟᱠᱟᱱ ᱛᱟᱭᱟ᱾ ᱱᱩᱭ ᱦᱚᱸ ᱦᱩᱫᱤᱥ ᱫᱟᱭ, ᱢᱳᱵᱟᱭᱤᱞ ᱨᱮ ᱥᱟᱨᱪ ᱫᱟᱭ ᱡᱮ ᱢᱮᱱᱛᱮ ᱚᱠᱟ ᱥᱮᱫ ᱰᱟᱦᱟᱨ ᱧᱟᱢᱚᱜᱼᱟ ᱱᱚᱣᱟ ᱵᱩᱨᱩ ᱨᱮᱱᱟᱜ᱾ ᱟᱫᱚ ᱱᱚᱛᱮ ᱦᱚᱸ ᱜᱟᱡᱟᱲ, ᱛᱚ ᱱᱚᱛᱮ ᱦᱚᱸ᱾ ᱟᱫᱚ ᱤᱧ ᱰᱟᱦᱟᱨᱤᱧ ᱯᱟᱸᱡᱟ ᱞᱟᱜᱟᱭᱟ, ᱱᱚᱜᱼᱚ ᱱᱚᱰᱮᱧ ᱫᱮᱡ ᱞᱟᱜᱟ ᱞᱮᱱ ᱜᱮ᱾ ᱦᱮᱸ, ᱴᱷᱤᱠ ᱜᱮᱭᱟ, ᱱᱚᱜᱼᱚᱭ ᱪᱟᱞᱟᱜ ᱠᱟᱱᱟ, ᱱᱚᱜᱼᱚᱭ ᱪᱟᱞᱟᱜ ᱠᱟᱱᱟ᱾ ᱯᱟᱨᱚᱢ ᱠᱤᱫᱟᱹᱧ ᱤᱧ ᱫᱚ᱾ ᱦᱮᱫᱚᱜ ᱯᱮ, ᱦᱤᱡᱩᱜ ᱯᱮ ᱱᱚᱰᱮ᱾ ᱧᱟᱢ ᱠᱤᱫᱟᱹᱧ ᱰᱟᱦᱟᱨ, ᱰᱟᱦᱟᱨ ᱜᱮᱛᱚ ᱵᱟᱝ ᱧᱟᱢᱚᱜ ᱠᱟᱱᱟ᱾ ᱦᱤᱡᱩᱜ ᱯᱮ᱾ ᱦᱟᱹᱱᱠᱤᱱ ᱦᱟᱱᱟ ᱠᱚᱨᱮ ᱠᱷᱚᱡ ᱠᱤᱱ ᱦᱤᱡᱩᱜ ᱠᱟᱱᱟ᱾ ᱩᱱᱤᱭᱟᱜ ᱯᱩᱥᱤ ᱞᱮᱠᱟᱭ ᱦᱤᱡᱩᱜ ᱠᱟᱱᱟ ᱭᱟᱨ, ᱦᱤᱜᱟᱹᱨ ᱠᱚ᱾ ᱧᱮᱞᱮ ᱯᱮ᱾ ᱧᱮᱞ ᱠᱮᱫᱮ ᱯᱮ ᱪᱮᱫ ᱞᱮᱠᱟᱭ ᱦᱮᱡ ᱮᱱᱟ᱾ ᱟᱨ ᱱᱟᱛᱮ ᱠᱷᱚᱡ ᱦᱚᱸ ᱱᱩᱭᱴᱟᱜ ᱯᱟᱹᱴᱤ ᱨᱟᱠᱟᱵ ᱮᱱᱟ᱾ ᱮᱵᱟᱨᱮ ᱱᱚᱜᱼᱚ ᱱᱚᱛᱮ ᱦᱚᱸ ᱜᱟᱡᱟᱲ, ᱦᱟᱱᱮ ᱠᱷᱤᱡᱩᱨ ᱠᱚ ᱢᱮᱱᱟᱜᱼᱟ᱾ ᱮᱵᱟᱨᱮ ᱯᱷᱤᱨ ᱞᱮ ᱨᱟᱠᱟᱵᱚᱜᱼᱟ᱾ ᱱᱤᱛᱚᱜ ᱠᱟᱥᱮ ᱞᱮᱠᱟ ᱛᱮᱞᱮ ᱨᱟᱠᱟᱵᱚᱜ ᱠᱟᱱᱟ, ᱱᱤᱛᱚᱜ ᱫᱮᱞᱟ ᱵᱚᱱ ᱧᱮᱞ ᱮᱫᱟ᱾ ᱱᱚᱜᱼᱚᱭ ᱰᱟᱦᱟᱨ, ᱦᱟᱹᱱᱤ ᱯᱮ ᱧᱮᱞᱮ ᱠᱟᱱᱟ ᱞᱟᱦᱟ ᱞᱟᱦᱟᱛᱮ, ᱩᱱᱤ ᱜᱮᱞᱤᱧ ᱯᱟᱸᱡᱟ ᱤᱫᱤᱭᱮᱫᱮᱭᱟ᱾ ᱱᱚᱣᱟ ᱠᱚ ᱢᱮᱛᱟᱜᱼᱟ ᱥᱮᱸᱫᱽᱨᱟ ᱵᱩᱨᱩ᱾ ᱢᱟᱱᱮ ᱥᱮᱸᱫᱽᱨᱟ ᱵᱩᱨᱩ, ᱢᱟᱱᱮ ᱱᱚᱰᱮ ᱜᱮ ᱥᱮᱸᱫᱽᱨᱟ ᱟᱞᱮ ᱫᱚᱞᱮ ᱦᱤᱡᱩᱜ ᱛᱟᱦᱮᱱᱟ, ᱱᱚᱣᱟ ᱵᱩᱨᱩ ᱜᱮ᱾ ᱱᱚᱣᱟ ᱪᱮᱫ ᱵᱩᱨᱩ ᱠᱟᱱᱟ ᱞᱟᱹᱭ ᱛᱟᱵᱚᱱ ᱢᱮᱥᱮ? ᱱᱚᱣᱟ ᱫᱚ ᱜᱩᱣᱟᱹᱠᱷᱳᱞᱟ ᱵᱩᱨᱩ ᱠᱟᱱᱟ, ᱡᱟᱦᱟᱸ ᱫᱚ ᱢᱤᱦᱤᱡᱟᱢ ᱟᱨ ᱡᱟᱢᱛᱟᱲᱟ ᱵᱤᱪᱚ ᱵᱤᱪ ᱨᱮ ᱢᱮᱱᱟᱜᱼᱟ᱾ ᱟᱨ ᱱᱚᱜᱼᱚᱭ ᱞᱮ ᱦᱮᱡ ᱠᱟᱱᱟ ᱱᱚᱰᱮ ᱜᱮ ᱥᱮᱸᱫᱽᱨᱟ᱾ ᱛᱷᱚᱲᱟ ᱛᱷᱟᱠᱟᱣᱟᱴ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ᱾ ᱡᱮᱨᱚᱠᱚᱢ ᱦᱟᱱᱟ ᱴᱩᱱᱰᱤ ᱵᱩᱨᱩ ᱨᱮᱞᱤᱧ ᱪᱟᱞᱟᱣ ᱞᱮᱱ, ᱚᱸᱰᱮ ᱪᱮᱫ ᱞᱮᱠᱟ ᱟᱹᱭᱠᱟᱹᱜ ᱠᱟᱱ ᱛᱟᱦᱮᱱᱟ, ᱥᱮᱢ ᱴᱩ ᱥᱮᱢ ᱚᱱᱠᱟ ᱜᱮ ᱱᱚᱰᱮ ᱦᱚᱸ ᱟᱹᱭᱠᱟᱹᱜ ᱠᱟᱱᱟ᱾ ᱢᱮᱱᱠᱷᱟᱱ ᱦᱮᱸ, ᱱᱚᱰᱮ ᱫᱚ ᱠᱚᱥᱴᱚ ᱱᱤᱭᱟᱹ ᱜᱮ ᱟᱹᱭᱠᱟᱹᱜ ᱠᱟᱱᱟ ᱡᱮ ᱢᱮᱱᱛᱮ ᱱᱚᱰᱮ ᱫᱚ ᱫᱟᱨᱮ ᱱᱟᱹᱲᱤ ᱫᱚ ᱚᱱᱞᱤ ᱢᱟᱜ ᱜᱟᱡᱟᱲ ᱟᱨ ᱨᱟᱢᱯᱷᱟ ᱜᱟᱡᱟᱲ, ᱢᱟᱱᱮ ᱡᱟᱹᱱᱩᱢ, ᱱᱤᱭᱟᱹ ᱵᱮᱜᱚᱨ ᱟᱨ ᱪᱮᱫ ᱦᱚᱸ ᱵᱟᱹᱱᱩᱜᱼᱟ᱾ ᱵᱟᱥ, ᱱᱤᱭᱟᱹ ᱛᱮᱜᱮ ᱯᱮᱨᱮᱡ ᱪᱟᱵᱟᱣ ᱠᱟᱱᱟ ᱱᱚᱣᱟ ᱵᱩᱨᱩ ᱫᱚ, ᱠᱷᱟᱹᱞᱤ ᱢᱟᱜ᱾ ᱱᱚᱜᱼᱚᱭ ᱯᱮ ᱧᱮᱞᱟ, ᱮᱠᱮᱱ ᱢᱟᱜ ᱜᱟᱡᱟᱲ᱾ ᱱᱚᱣᱟ ᱵᱩᱨᱩ ᱨᱮᱫᱚ ᱮᱠᱮᱱ ᱢᱟᱜ ᱛᱮᱜᱮ ᱯᱮᱨᱮᱡ ᱪᱟᱵᱟᱣ ᱠᱟᱱᱟ᱾ ᱟᱨ ᱪᱮᱫ ᱡᱟᱹᱱᱩᱢ ᱠᱟᱱᱟ ᱱᱚᱣᱟ ᱫᱚ, ᱪᱮᱫ ᱡᱟᱹᱱᱩᱢ? ᱠᱩᱲᱤᱫ ᱨᱟᱢᱟ ᱡᱟᱹᱱᱩᱢ ᱯᱞᱟᱥ ᱪᱚᱸᱜᱟ, ᱪᱮᱫ ᱠᱚ ᱢᱮᱛᱟᱜᱼᱟ? ᱪᱚᱸᱜᱟᱭᱱᱤ ᱵᱟᱝ? ᱪᱚᱸᱜᱟᱭᱱᱤ, ᱪᱚᱸᱜᱟᱭᱱᱤ ᱥᱮ ᱪᱮᱫ ᱡᱟᱹᱱᱩᱢ ᱠᱚ ᱢᱮᱛᱟᱜᱼᱟ, ᱡᱟᱦᱟᱸ ᱫᱚ ᱚᱱᱟ ᱟᱲᱟᱜ ᱵᱚᱱ ᱩᱛᱩᱭ ᱛᱟᱦᱮᱸᱫ᱾ ᱟᱨᱮ ᱭᱟᱨ, ᱱᱤᱛᱚᱜ ᱱᱚᱣᱟ ᱨᱟᱠᱟᱵ ᱛᱮᱜᱮ ᱢᱮᱱᱟᱜ ᱞᱮᱭᱟ, ᱟᱹᱰᱤ ᱪᱚᱴ᱾ ᱞᱟᱜᱽᱵᱷᱟᱜᱽ ᱱᱚᱣᱟ ᱵᱩᱨᱩ ᱯᱩᱨᱟᱹᱯᱩᱨᱤ ᱨᱟᱠᱟᱵ ᱛᱮᱫᱚ ᱯᱟᱥᱮ 5 ᱠᱤᱞᱳᱢᱤᱴᱟᱨ ᱠᱷᱚᱱ ᱮᱵᱚᱵᱷ ᱜᱮ ᱦᱩᱭᱩᱜᱼᱟ᱾ ᱞᱟᱜᱽᱵᱷᱟᱜᱽ ᱥᱟᱵ ᱠᱟᱜ ᱢᱮ ᱟᱢ ᱫᱚ, ᱥᱟᱵ ᱠᱟᱜ ᱢᱮ 7-8 ᱠᱤᱞᱳᱢᱤᱴᱟᱨ ᱦᱩᱭᱩᱜᱼᱟ ᱱᱚᱣᱟ ᱵᱩᱨᱩ᱾ ᱢᱮᱱᱠᱷᱟᱱ ᱤᱱᱟᱹᱜ ᱠᱤᱞᱳᱢᱤᱴᱟᱨ ᱫᱚ ᱟᱞᱮ ᱫᱚ ᱵᱟᱞᱮ ᱫᱮᱡᱚᱜᱼᱟ, ᱛᱷᱚᱲᱟ ᱛᱷᱩᱲᱤ ᱞᱮ ᱫᱮᱡᱚᱜᱼᱟ ᱡᱟᱦᱟᱸ ᱛᱤᱱᱟᱹᱜ ᱜᱮ᱾ ᱱᱤᱛ ᱦᱟᱹᱵᱤᱡ ᱛᱮᱞᱮ ᱫᱮᱡ ᱮᱱᱟ ᱞᱟᱜᱽᱵᱷᱟᱜᱽ 1 ᱠᱤᱞᱳᱢᱤᱴᱟᱨ ᱫᱚ ᱯᱟᱥᱮᱡ ᱞᱮ ᱛᱟᱲᱟᱢ ᱠᱮᱫᱟ, ᱚᱱᱩᱢᱟᱱᱤᱧ ᱞᱟᱜᱟᱣ ᱮᱫᱟ᱾ ᱮᱠᱷᱚᱱ ᱟᱨᱚ ᱟᱹᱰᱤ ᱪᱮᱛᱟᱱ ᱢᱮᱱᱟᱜᱼᱟ᱾ ᱤᱱᱟᱹᱜ ᱪᱚᱴ, ᱤᱱᱟᱹᱜ ᱪᱮᱛᱟᱱ ᱫᱮᱡᱚᱜ ᱞᱟᱹᱜᱤᱫ देखते हैं। अब डहार भी नहीं मिल रहा है, क्या बोलेंगे, ᱠᱷᱟᱹᱞᱤ ᱜᱟᱡᱟᱲ ᱟᱨ ᱜᱟᱡᱟᱲ᱾ ᱡᱟᱦᱟᱸ ᱞᱮᱠᱟ ᱠᱟᱛᱮ ᱠᱚᱥᱴᱚ ᱢᱚᱥᱴᱚ ᱠᱟᱛᱮ ᱵᱷᱤᱰᱤᱭᱳᱧ ᱵᱮᱱᱟᱣ ᱮᱫᱟ, ᱟᱯᱮᱧ ᱫᱮᱠᱷᱟᱣ ᱟᱵᱚᱱᱟ ᱱᱚᱣᱟ ᱥᱮᱸᱫᱽᱨᱟ ᱵᱩᱨᱩ, ᱡᱟᱦᱟᱸ ᱫᱚ ᱜᱩᱣᱟᱹᱠᱚᱞᱟ ᱨᱮ ᱥᱛᱷᱤᱛ ᱢᱮᱱᱟᱜᱼᱟ᱾ ᱟᱨᱟᱢ ᱛᱷᱚᱲᱟᱧ ᱧᱟᱢ ᱠᱟᱜᱼᱟ, ᱛᱷᱚᱲᱟ ᱞᱮ ᱟᱨᱟᱢ ᱧᱚᱜ ᱞᱟᱹᱜᱤᱫ᱾ ᱱᱩᱠᱤᱱᱟᱜ ᱢᱩ ᱵᱚᱱᱫᱚ ᱩᱛᱟᱹᱨ ᱠᱟᱱᱟ, ᱱᱩᱠᱤᱱᱟᱜ ᱛᱮᱦᱮᱧ ᱦᱟᱞᱚᱛ ᱠᱷᱟᱨᱟᱯ ᱩᱛᱟᱹᱨ ᱠᱟᱱᱟ᱾ ᱮᱠ ᱛᱚ ᱫᱟᱠᱟ ᱠᱤᱱ ᱡᱚᱢ ᱠᱟᱜ ᱪᱟᱵᱟᱭᱮᱱ ᱪᱚ, ᱢᱤᱫ ᱫᱚᱢ ᱟᱨᱚᱭ ᱛᱷᱟᱠᱟᱣ ᱟᱠᱟᱱ᱾ ᱦᱮᱸ, ᱫᱟᱠᱟ ᱫᱚ ᱡᱚᱢ ᱠᱟᱜ ᱜᱮᱭᱟ ᱠᱚ ᱢᱮᱱᱟ᱾ ᱟᱪᱪᱷᱟ, ᱫᱟᱠᱟ ᱫᱚᱠᱤᱱ ᱡᱚᱢ ᱠᱟᱜ ᱜᱮᱭᱟ, ᱢᱮᱱᱠᱷᱟᱱ ᱨᱟᱠᱟᱵ ᱨᱟᱠᱟᱵ ᱛᱮᱞᱮ ᱛᱷᱟᱠᱟᱣ ᱠᱟᱱᱟ, ᱚᱱᱟᱛᱮ ᱵᱟᱹᱠᱤᱱ ᱨᱚᱲ ᱮᱫᱟ ᱟᱨ ᱵᱟᱹᱠᱤᱱ ᱞᱟᱹᱭᱟ᱾ ᱫᱮᱞᱟᱝ ᱤᱧ ᱜᱮ ᱫᱮᱠᱷᱟᱣ ᱟᱵᱚᱱ ᱠᱟᱹᱱᱟᱹᱧ ᱪᱮᱫ ᱠᱚ, ᱞᱟᱦᱟ ᱥᱮᱫ ᱵᱚᱱ ᱧᱮᱞ ᱞᱮᱜᱮ ᱟᱨ ᱵᱚᱱ ᱵᱟᱰᱟᱭ ᱧᱟᱢᱟ, ᱴᱷᱤᱠ ᱜᱮᱭᱟ? ᱧᱮᱞ ᱠᱤᱱᱟ ᱛᱚ, ᱱᱩᱠᱤᱱ ᱨᱟᱠᱟᱵᱚᱜ ᱠᱟᱱᱟ ᱠᱤᱱ᱾ ᱱᱚᱜᱼᱚᱭ ᱤᱧ ᱢᱟᱧ ᱨᱟᱠᱟᱵ ᱡᱩᱛ ᱠᱟᱱ ᱡᱟᱦᱟᱸ ᱛᱤᱱᱟᱹᱜ ᱪᱚᱴ ᱜᱮ, ᱩᱱᱠᱤᱱ ᱠᱤᱱ ᱞᱟᱸᱜᱟᱣ ᱟᱠᱟᱱ ᱛᱮ ᱩᱱᱠᱤᱱ ᱠᱤᱱ ᱟᱹᱲᱤᱥ ᱪᱟᱵᱟᱣ ᱟᱠᱟᱱᱟ᱾ ᱟᱨ ᱱᱚᱣᱟ ᱵᱩᱨᱩ ᱮᱠᱮᱱ ᱢᱟᱜ ᱜᱟᱡᱟᱲ, ᱮᱠᱫᱚᱢ ᱦᱟᱞᱚᱛ ᱠᱷᱟᱨᱟᱯ ᱩᱛᱟᱹᱨᱚᱜ ᱛᱟᱢᱟ᱾ ᱡᱟᱦᱟᱸ ᱞᱮᱠᱟᱢ ᱜᱩᱛᱩ ᱞᱮᱱ ᱠᱷᱟᱡ ᱵᱟᱝ, ᱯᱟᱸᱡᱽᱨᱟ ᱠᱚ ᱰᱷᱤᱞ ᱩᱛᱟᱹᱨᱚᱜ ᱛᱟᱢᱟ, ᱚᱱᱠᱟ ᱵᱩᱡᱷᱟᱹᱜ ᱠᱟᱱᱟ᱾ ᱱᱚᱜᱼᱚᱭ ᱯᱮ ᱧᱮᱞ ᱮᱫᱟ ᱱᱤᱛᱚᱜ ᱱᱚᱣᱟ ᱵᱷᱩᱜᱟᱹᱜ ᱞᱮᱠᱟ, ᱱᱤᱛᱚᱜ ᱱᱚᱣᱟ ᱵᱷᱩᱜᱟᱹᱜ ᱛᱮᱜᱮ ᱞᱮ ᱮᱠᱫᱚᱢ ᱞᱮ ᱫᱮᱡ ᱯᱟᱨᱚᱢᱚᱜᱼᱟ, ᱮᱠᱫᱚᱢ ᱨᱤᱵᱟᱹ ᱨᱟᱵᱮ, ᱨᱤᱵᱟᱹ ᱨᱟᱵᱮ᱾ ᱡᱟᱵᱠᱤ ᱞᱮ ᱠᱟᱭᱟ ᱠᱩᱭᱩ ᱵᱟᱲᱟᱭ ᱠᱟᱱᱟ ᱱᱤᱭᱟᱹ ᱵᱩᱨᱩ ᱠᱚᱨᱮ ᱜᱮ᱾ ᱮᱠᱫᱚᱢ ᱞᱮ ᱠᱟᱭᱟ ᱠᱩᱭᱩ ᱵᱟᱲᱟᱭ ᱠᱟᱱᱟ᱾ ᱟᱨ ᱡᱟᱵᱠᱤ ᱱᱚᱜᱼᱚ ᱱᱚᱣᱟ ᱯᱮ ᱧᱮᱞᱟ ᱱᱤᱛᱚᱜ, ᱱᱚᱜᱼᱚᱭ ᱧᱮᱞᱚᱜ ᱠᱟᱱ ᱰᱟᱦᱟᱨ ᱞᱮᱠᱟ, ᱢᱮᱱᱠᱷᱟᱱ ᱰᱟᱦᱟᱨ ᱫᱚ ᱵᱟᱝ ᱠᱟᱱᱟ, ᱢᱮᱱᱠᱷᱟᱱ ᱱᱤᱭᱟᱹ ᱛᱮᱜᱮ ᱠᱩᱭᱩ ᱠᱩᱭᱩ ᱞᱮ ᱯᱟᱨᱚᱢᱚᱜᱼᱟ᱾ ᱫᱩᱲᱩᱵ ᱡᱩᱛ ᱩᱛᱟᱹᱨ ᱠᱟᱹᱱᱟᱹᱧ, ᱟᱨ ᱱᱤᱛᱚᱜ ᱫᱚ ᱵᱟᱥ ᱠᱩᱭᱩ ᱠᱩᱭᱩ ᱮᱠᱫᱚᱢ ᱯᱩᱥᱤ ᱞᱮᱠᱟ ᱮᱠᱫᱚᱢ ᱯᱟᱨᱚᱢ ᱦᱩᱭᱩᱜᱼᱟ᱾ ᱫᱮᱠᱷᱛᱮ ᱦᱮᱸ ᱯᱟᱨᱚᱢ ᱫᱟᱲᱮᱜ ᱠᱟᱱᱟᱞᱮ ᱥᱮ ᱵᱟᱝ᱾ ᱫᱮᱡ ᱫᱮᱡ ᱛᱮ ᱮᱠᱫᱚᱢ ᱞᱮ ᱜᱚᱨᱚᱢ ᱪᱟᱵᱟᱭᱮᱱᱟ ᱮᱠᱫᱚᱢ᱾ ᱤᱱᱟᱹᱜ ᱞᱮ ᱜᱚᱨᱚᱢ ᱮᱱᱟ᱾ ᱟᱨ ᱞᱟᱸᱜᱟ ᱦᱚᱸᱞᱮ ᱞᱟᱸᱜᱟᱭᱮᱱᱟ, ᱜᱚᱨᱚᱢ ᱦᱚᱸᱞᱮ ᱜᱚᱨᱚᱢ ᱮᱱᱟ, ᱮᱠᱫᱚᱢ ᱟᱹᱲᱤᱥ ᱜᱮ ᱵᱩᱡᱷᱟᱹᱜ ᱠᱟᱱᱟ᱾ ᱮᱠᱫᱚᱢ ᱠᱩᱭᱩ ᱠᱩᱭᱩ, ᱮᱠᱫᱚᱢ ᱥᱮᱛᱟ ᱞᱮᱠᱟ ᱥᱮ ᱯᱩᱥᱤ ᱞᱮᱠᱟ ᱮᱠᱫᱚᱢ ᱞᱮ ᱵᱚᱞᱚᱭᱮᱱᱟ᱾ ᱟᱨ ᱪᱮᱫ ᱯᱮ ᱢᱮᱱᱟ, ᱡᱤᱭᱟᱹᱲ ᱜᱮ ᱦᱚᱭ ᱫᱟ, ᱟᱦᱟ, ᱛᱷᱚᱲᱟ ᱵᱚᱦᱩᱛ ᱢᱟᱡᱟ ᱟᱹᱭᱠᱟᱹᱣ ᱮᱱᱟ᱾ ᱧᱮᱞ ᱯᱮ, ᱱᱤᱛᱚᱜ ᱵᱩᱨᱩ ᱪᱚᱴ ᱨᱮᱞᱮ ᱫᱮᱡ ᱪᱩᱠᱟᱹᱣ ᱠᱟᱱᱟ, ᱱᱚᱣᱟ ᱜᱟᱡᱟᱲ ᱵᱩᱨᱩ, ᱡᱟᱦᱟᱸ ᱫᱚ ᱮᱠᱫᱚᱢ ᱱᱚᱰᱮ ᱮᱠᱫᱚᱢ ᱡᱟᱹᱱᱩᱢ ᱨᱟᱢᱯᱷᱟ ᱢᱟᱜ ᱜᱟᱡᱟᱲ ᱛᱮ ᱯᱮᱨᱮᱡ ᱪᱟᱵᱟᱣ ᱠᱟᱱᱟ᱾ ᱟᱨ ᱯᱞᱟᱥ ᱦᱟᱱᱛᱮ ᱯᱮ ᱧᱮᱞᱟ, ᱦᱟᱱᱟ ᱰᱮᱢ ᱧᱮᱞᱚᱜ ᱠᱟᱱᱟ᱾ ᱟᱨ ᱪᱮᱫ ᱤᱧ ᱫᱮᱠᱷᱟᱣ ᱯᱮᱭᱟ ᱱᱚᱰᱮ ᱠᱷᱚᱱ, ᱟᱨ ᱡᱟᱦᱟᱱᱟᱜ ᱫᱚ ᱵᱟᱹᱧ ᱫᱮᱠᱷᱟᱣ ᱫᱟᱲᱮᱭᱟᱵᱚᱱ ᱠᱟᱱᱟ᱾ ᱚᱱᱞᱤ ᱠᱷᱟᱹᱞᱤ ᱜᱟᱡᱟᱲ ᱟᱨ ᱜᱟᱡᱟᱲ᱾ ᱦᱟᱱᱮ ᱯᱮ ᱧᱮᱞ ᱫᱟᱲᱮᱭᱟᱜᱼᱟ ᱮᱠᱫᱚᱢ ᱰᱮᱢ, ᱛᱷᱚᱲᱟᱧ ᱫᱮᱠᱷᱟᱣ ᱟᱯᱮ ᱠᱟᱱᱟ᱾ ᱦᱟᱱᱮ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱰᱮᱢ ᱠᱟᱱᱟ, ᱱᱚᱣᱟ ᱰᱮᱢ ᱠᱟᱱᱟ᱾ ᱟᱨ ᱟᱞᱮ ᱫᱚ ᱵᱩᱨᱩ ᱪᱚᱴ ᱨᱮᱞᱮ ᱫᱮᱡ ᱠᱟᱱᱟ, ᱡᱚᱵᱠᱤ ᱮᱠᱫᱚᱢ ᱱᱚᱣᱟ ᱵᱩᱨᱩ ᱫᱚ ᱮᱠᱫᱚᱢ ᱯᱩᱨᱟᱹᱯᱩᱨᱤ ᱮᱠᱫᱚᱢ ᱢᱟᱜ ᱜᱟᱡᱟᱲ ᱠᱟᱱᱟ ᱟᱨ ᱮᱠᱫᱚᱢ ᱡᱟᱹᱱᱩᱢ ᱛᱮ ᱨᱟᱢᱯᱷᱟ ᱜᱟᱡᱟᱲ ᱠᱟᱱᱟ᱾ ᱛᱮ ᱟᱹᱰᱤ ᱢᱩᱥᱠᱤᱞ ᱫᱮᱡ ᱦᱚᱸ, ᱟᱨ ᱫᱮᱠᱷᱛᱮ ᱦᱮᱸ ᱯᱷᱮᱰ ᱨᱮᱦᱚᱸ ᱪᱮᱫ ᱞᱮᱠᱟ ᱟᱹᱭᱠᱟᱹᱜ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱧᱮᱞ ᱞᱮᱜᱮ ᱞᱟᱦᱟ ᱥᱮᱫ᱾ ᱵᱟᱝ, ᱞᱟᱦᱟ ᱥᱮᱫ ᱟᱨ ᱪᱮᱫ ᱵᱚᱱ ᱪᱤᱠᱟᱹᱭᱮᱫᱟ, ᱪᱮᱫ ᱠᱚ ᱵᱟᱝ, ᱛᱤᱱᱟᱹᱜ ᱵᱚᱱ ᱫᱟᱬᱟᱭᱮᱫᱟ, ᱛᱤᱱᱟᱹᱜ ᱵᱟᱝ, ᱚᱱᱟ ᱵᱚᱱ ᱧᱮᱞᱟ᱾ ᱡᱚᱵᱠᱤ ᱫᱟᱬᱟ ᱨᱮᱦᱚᱸ ᱢᱟᱡᱟ ᱜᱮ ᱟᱹᱭᱠᱟᱹᱜ ᱠᱟᱱᱟ, ᱟᱨ ᱫᱮᱡ ᱨᱮᱦᱚᱸ ᱟᱹᱰᱤ ᱢᱩᱥᱠᱤᱞ ᱜᱮ ᱟᱹᱭᱠᱟᱹᱜ ᱠᱟᱱᱟ᱾ ᱟᱨ ᱪᱮᱫ ᱮᱢ ᱢᱮᱱᱟ? ᱫᱮᱞᱟᱝ ᱱᱤᱛᱚᱜ ᱫᱚ ᱟᱵᱚᱣᱟᱜ ᱵᱷᱤᱰᱤᱭᱳ ᱵᱚᱱ ᱠᱚᱱᱴᱤᱱᱤᱭᱩ ᱞᱮᱜᱮ᱾ ᱵᱩᱨᱩ ᱪᱮᱛᱟᱱ ᱨᱮ ᱱᱚᱜᱼᱚᱭ ᱥᱤᱸᱡᱚ ᱵᱤᱞᱤᱧ ᱧᱟᱢ ᱠᱮᱜᱼᱟ, ᱛᱚ ᱚᱱᱟᱜᱤᱧ ᱡᱚᱢᱮᱜᱼᱟ᱾ ᱱᱚᱣᱟ ᱵᱩᱨᱩ ᱪᱮᱛᱟᱱ ᱨᱮ ᱥᱤᱸᱡᱚ ᱵᱤᱞᱤ ᱛᱤᱱᱟᱹᱜ ᱥᱤᱵᱤᱞ, ᱟᱹᱰᱤ ᱥᱤᱵᱤᱞ᱾ ᱛᱚᱧ ᱡᱚᱢᱮᱫ ᱠᱟᱱᱟ, ᱛᱚ ᱢᱟᱡᱟ ᱜᱮ ᱟᱹᱭᱠᱟᱹᱜ ᱠᱟᱱᱟ᱾ ᱱᱚᱣᱟ ᱥᱤᱸᱡᱚ ᱫᱟᱨᱮ ᱢᱮᱱᱟᱜᱼᱟ, ᱟᱭᱢᱟ ᱠᱤᱪᱷᱩ ᱫᱟᱨᱮ ᱢᱮᱱᱟᱜᱼᱟ, ᱥᱟᱨᱡᱚᱢ ᱫᱟᱨᱮ ᱢᱮᱱᱟᱜᱼᱟ, ᱮᱢᱟᱱ ᱛᱮᱭᱟᱜ ᱫᱟᱨᱮ, ᱢᱟᱱᱮ ᱱᱚᱰᱮ ᱱᱚᱣᱟ ᱵᱩᱨᱩ ᱨᱮ ᱢᱟᱱᱮ ᱚᱞ ᱴᱳᱴᱟᱞ ᱫᱟᱨᱮ ᱢᱮᱱᱟᱜᱼᱟ᱾ ᱡᱟᱦᱟᱸ ᱫᱟᱨᱮ ᱵᱟᱢ ᱧᱮᱞ ᱠᱟᱜᱼᱟ, ᱚᱱᱟ ᱫᱟᱨᱮ ᱦᱚᱸ ᱢᱮᱱᱟᱜ ᱜᱮᱭᱟ᱾ ᱟᱹᱰᱤ ᱢᱚᱥᱛᱤ, ᱟᱹᱰᱤ ᱢᱟᱡᱟ ᱵᱩᱡᱷᱟᱹᱜ ᱠᱟᱱᱟ᱾ ᱟᱨ ᱱᱚᱣᱟ ᱥᱤᱸᱡᱚ ᱵᱤᱞᱤᱧ ᱧᱟᱢ ᱠᱟᱜᱼᱟ, ᱛᱚ ᱚᱱᱟᱧ ᱡᱚᱢᱮᱫᱼᱟ᱾ ᱱᱚᱣᱟ ᱟᱹᱰᱤ ᱦᱮᱲᱮᱢ ᱠᱟᱱᱟ᱾ ᱟᱨ ᱴᱷᱤᱠ ᱜᱮᱭᱟ, ᱪᱚᱞᱚ ᱱᱤᱛᱚᱜ ᱫᱚᱵᱚᱱ ᱯᱷᱮᱰᱚᱜᱼᱟ᱾ ᱟᱨ ᱯᱷᱮᱰ ᱠᱟᱛᱮ ᱟᱫᱚ ᱵᱷᱤᱰᱤᱭᱳ ᱫᱚ ᱵᱚᱱ ᱢᱩᱪᱟᱹᱫᱟ᱾ ᱟᱨ ᱯᱷᱮᱰ ᱠᱟᱛᱮ ᱪᱮᱫ ᱤᱧ ᱫᱮᱠᱷᱟᱣ ᱟᱵᱚᱱ ᱠᱟᱱᱟ, ᱵᱟᱝ, ᱵᱟᱹᱧ ᱫᱮᱠᱷᱟᱣ ᱟᱵᱚᱱᱟ, ᱚᱱᱟ ᱵᱚᱱ ᱧᱮᱞᱟ᱾ ᱟᱨ ᱱᱤᱛᱚᱜ ᱫᱚ ᱤᱱᱟᱹ ᱜᱮᱵᱚᱱ ᱠᱮᱢᱮᱨᱟᱭᱟ, ᱤᱱᱟᱹ ᱜᱮᱵᱚᱱ ᱵᱷᱤᱰᱤᱭᱳᱭᱟ, ᱥᱤᱫᱷᱟᱹ ᱵᱚᱱ ᱯᱷᱮᱰᱚᱜᱼᱟ᱾ ᱴᱷᱤᱠ ᱜᱮᱭᱟ, ᱪᱚᱞᱚ᱾ ᱟᱹᱰᱤ ᱥᱤᱵᱤᱞ᱾ ᱥᱤᱸᱡᱚ ᱵᱤᱞᱤ ᱟᱹᱰᱤ ᱥᱤᱵᱤᱞ᱾ ᱡᱮ ᱢᱟᱡᱟ ᱟᱹᱭᱠᱟᱹᱜ ᱠᱟᱱᱟ ᱵᱟᱝ, ᱢᱚᱪᱟ ᱠᱚᱦᱚᱸᱧ ᱞᱩᱲᱤ ᱪᱟᱵᱟᱭᱮᱱᱟ ᱵᱟᱝ᱾ ᱫᱮᱞᱟ ᱵᱚᱱ, ᱛᱮᱦᱮᱧ ᱫᱚ ᱱᱚᱜᱼᱚ ᱱᱚᱝᱠᱟ ᱵᱚᱱ ᱧᱮᱞ ᱠᱮᱫᱟ᱾ ᱟᱹᱰᱤ ᱪᱮᱛᱟᱱ ᱵᱩᱨᱩ ᱛᱟᱦᱮᱸ ᱞᱮᱱᱟ ᱟᱨ ᱟᱹᱰᱤ ᱨᱟᱢᱯᱷᱟ ᱡᱟᱹᱱᱩᱢ ᱛᱟᱦᱮᱸ ᱞᱮᱱᱟ ᱟᱨ ᱟᱹᱰᱤ ᱜᱟᱡᱟᱲ ᱵᱩᱨᱩ ᱛᱟᱦᱮᱸ ᱞᱮᱱᱟ᱾ ᱟᱨ ᱪᱮᱫ ᱤᱧ ᱢᱮᱱᱟ? ᱥᱟᱱᱟᱢ ᱴᱷᱤᱠ ᱜᱮᱭᱟ᱾ ᱫᱮᱞᱟᱝ ᱛᱚᱵᱮ, ᱛᱮᱦᱮᱧ ᱫᱚ ᱟᱨ ᱪᱮᱫ ᱵᱚᱱ ᱧᱮᱞᱟ? ᱧᱮᱞ ᱠᱷᱟᱡ ᱵᱚᱱ ᱧᱮᱞᱟ ᱦᱟᱱᱛᱮ ᱨᱮ, ᱞᱟᱛᱟᱨ ᱨᱮ ᱪᱮᱫ ᱠᱚ ᱢᱮᱱᱟᱜᱼᱟ᱾ ᱦᱮᱸ᱾ ᱚᱞᱨᱮᱰᱤ ᱱᱤᱛᱚᱜ ᱫᱚᱞᱮ ᱯᱷᱮᱰ ᱦᱚᱪᱚᱱᱟ ᱵᱩᱨᱩ ᱠᱷᱚᱡ᱾ ᱟᱫᱚ ᱱᱤᱛᱚᱜ ᱫᱚ ᱤᱱᱟᱹᱜ ᱜᱮ, ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚᱵᱮ ᱡᱚᱦᱟᱨ᱾